ᱯᱩᱭᱞᱩ ᱨᱮ ᱡᱚᱛᱚ ᱠᱚᱜᱮ ᱡᱚᱦᱟᱨ᱾ ᱤᱧ ᱜᱮ ᱨᱟᱢᱫᱟᱥ, ᱟᱨ ᱨᱟᱢᱫᱟᱥ ᱵᱮᱥᱨᱟ ᱚᱯᱷᱤᱥᱤᱭᱟᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱱᱟᱦᱟᱜ ᱢᱤᱱᱟᱹᱧᱟ ᱚᱲᱟᱜ ᱥᱮᱫ ᱨᱮᱜᱮ, ᱟᱨ ᱛᱮᱦᱮᱧ ᱟᱹᱰᱤ ᱡᱳᱨᱮ ᱨᱤᱢᱤᱞ ᱟᱠᱟᱫᱼᱟ ᱥᱮᱛᱟᱜ ᱠᱷᱚᱱ ᱱᱟᱦᱟᱜ, ᱜᱷᱟᱲ ᱜᱷᱩᱲ ᱵᱟᱲᱟᱭᱮᱫᱼᱟ, ᱦᱩᱰᱩᱨ ᱵᱤᱡᱽᱞᱤᱜᱼᱟ᱾ ᱛᱚ ᱪᱚᱞᱚ ᱵᱞᱚᱜ ᱨᱮ ᱠᱚᱱᱴᱤᱱᱤᱭᱩ ᱛᱟᱦᱮᱱ ᱢᱟ, ᱛᱮᱦᱮᱧ ᱱᱟᱦᱟᱜ ᱟᱹᱰᱤ ᱜᱟᱱ ᱪᱮᱫ ᱠᱚ ᱠᱟᱹᱢᱤ ᱵᱟᱲᱟ ᱦᱩᱭᱩᱜ ᱠᱟᱱᱟ᱾ ᱛᱚ ᱧᱮᱞ ᱟᱵᱚᱱ ᱪᱚᱞᱚ ᱢᱟᱲᱟᱝ ᱥᱮᱫ ᱵᱞᱚᱜ ᱨᱮ᱾ ᱛᱚ ᱱᱚᱛᱮ ᱨᱮᱯᱮ ᱧᱮᱞᱮ ᱠᱟᱱ ᱜᱮᱭᱟ ᱱᱟᱦᱟᱜ ᱱᱩᱭ ᱟᱞᱮ ᱢᱟᱹᱭ, ᱤᱧ ᱠᱷᱚᱱ ᱦᱩᱰᱤᱧ᱾ ᱟᱨ ᱪᱮᱫ ᱮᱢ ᱧᱩᱭᱮᱫᱼᱟ? ᱢᱟᱹᱰᱤ ᱫᱟᱜ᱾ ᱥᱮᱛᱟᱜ ᱥᱮᱛᱟᱜ ᱢᱟᱹᱰᱤ ᱫᱟᱜ ᱮᱢ ᱧᱩᱭᱮᱫᱼᱟ? ᱦᱳᱭ᱾ ᱥᱠᱩᱞ ᱫᱚ? ᱪᱷᱩᱴᱤ ᱟᱠᱟᱫ ᱞᱮᱭᱟ ᱠᱚ᱾ ᱪᱷᱩᱴᱤ ᱟᱠᱟᱫ ᱯᱮᱭᱟ ᱠᱚ? ᱦᱮᱸ᱾ ᱟᱨ ᱴᱤᱭᱩᱥᱚᱱ ᱫᱚ? ᱪᱟᱞᱟᱜ ᱠᱟᱱ ᱜᱤᱭᱟᱹᱧ᱾ ᱛᱤᱱᱟᱹᱜ ᱠᱞᱟᱥ ᱨᱮ ᱚᱞᱚᱜ ᱠᱟᱱᱟᱢ ᱞᱟᱹᱭ ᱧᱚᱜ? 4᱾ 4 ᱠᱞᱟᱥ? ᱦᱳᱭ᱾ ᱛᱚ ᱱᱚᱜᱼᱚ ᱱᱤᱝᱠᱟᱹ ᱧᱮᱞᱮ ᱠᱟᱱ ᱜᱮᱭᱟ ᱯᱮ ᱱᱩᱭ ᱫᱟᱜ ᱢᱟᱹᱰᱤ ᱧᱩᱭᱮᱫᱼᱟ ᱥᱮᱛᱟᱜ ᱥᱮᱛᱟᱜ ᱨᱮ᱾ ᱫᱟᱠᱟ ᱠᱚᱭ ᱡᱚᱢᱮᱜᱼᱟ᱾ ᱱᱚᱛᱮ ᱨᱮ ᱱᱟᱦᱟᱜ ᱵᱟᱲᱜᱮ ᱥᱮᱫ ᱨᱮ ᱢᱮᱱᱟᱜ ᱞᱮᱭᱟ᱾ ᱟᱨ ᱱᱤᱝᱠᱟᱹ ᱵᱟᱲᱜᱮ ᱠᱚᱨᱮ ᱫᱟᱨᱮ ᱠᱚ ᱢᱮᱱᱟᱜᱼᱟ, ᱱᱚᱣᱟ ᱠᱚᱨᱮ ᱩᱞ ᱠᱚ ᱯᱩᱨᱟᱹ ᱠᱚ ᱧᱩᱨ ᱠᱟᱱᱟ᱾ ᱛᱚ ᱱᱩᱠᱩ ᱠᱚ ᱧᱮᱞᱮᱫ ᱠᱚᱜᱮ ᱩᱞ ᱧᱩᱨ ᱠᱟᱱᱟ ᱠᱚ, ᱦᱩᱰᱤᱧ ᱦᱩᱰᱤᱧ ᱠᱚ ᱜᱤᱰᱤ ᱠᱟᱠᱚ ᱠᱟᱱᱟ ᱠᱚ ᱱᱩᱠᱩ ᱫᱚ ᱡᱚᱛᱚ᱾ ᱟᱨ ᱱᱚᱛᱮ ᱨᱮ ᱢᱮᱱᱟᱜᱼᱟ ᱫᱟᱨᱮ ᱠᱚ, ᱩᱞ ᱫᱟᱨᱮ ᱛᱟᱞᱮ᱾ ᱩᱞ ᱫᱟᱨᱮ, ᱡᱚᱡᱚ ᱫᱟᱨᱮ, ᱪᱮᱫ ᱫᱟᱨᱮ ᱠᱚ ᱪᱚ ᱚᱱᱟ ᱚᱱᱛᱮ ᱨᱮ, ᱱᱤᱢ ᱫᱟᱨᱮ ᱠᱚ᱾ ᱛᱚ ᱚᱱᱟ ᱱᱤᱭᱟᱹ ᱫᱚᱨᱭᱟ ᱛᱤᱸᱜᱩ ᱠᱟᱱᱟ, ᱚᱱᱟ ᱠᱚᱢᱲᱟ ᱫᱟᱨᱮ ᱠᱚ᱾ ᱟᱨ ᱱᱚᱛᱮ ᱨᱮ ᱱᱟᱦᱟᱜ ᱢᱮᱱᱟᱜᱼᱟ ᱱᱤᱢ ᱫᱟᱨᱮ᱾ ᱱᱤᱢ ᱫᱟᱨᱮ ᱱᱚᱛᱮ ᱨᱮ ᱦᱟᱸᱰᱮ ᱱᱤᱢ ᱫᱟᱨᱮ ᱫᱚ ᱢᱮᱱᱟᱜᱼᱟ᱾ ᱛᱚ ᱱᱚᱰᱮ ᱦᱚᱭ ᱪᱟᱜᱟᱫ ᱠᱟᱜᱼᱟᱭ ᱦᱚᱞᱟ ᱢᱟᱦᱫᱮᱨ ᱨᱮ ᱱᱟᱦᱟᱜ, ᱯᱩᱨᱟᱹᱭ ᱦᱚᱭ ᱠᱮᱜᱼᱟ᱾ ᱛᱚ ᱫᱟᱨᱮ ᱨᱟᱹᱯᱩᱫ ᱟᱠᱟᱱᱟ᱾ ᱱᱚᱛᱮ ᱨᱮ ᱢᱮᱱᱟᱜᱼᱟ ᱞᱮᱢᱵᱩ ᱫᱟᱨᱮ, ᱛᱚ ᱛᱮᱱ ᱟᱠᱟᱱᱟ ᱞᱮᱢᱵᱩ ᱫᱟᱨᱮ, ᱡᱚ ᱵᱟᱲᱟ ᱟᱠᱟᱱᱟ ᱠᱚ᱾ ᱟᱫᱚ ᱱᱚᱣᱟ ᱫᱟᱨᱮ ᱞᱤᱧ ᱢᱟᱜ ᱧᱚᱜ ᱠᱟᱜᱼᱟ, ᱱᱚᱣᱟ ᱰᱟᱹᱨ ᱠᱚ ᱥᱟᱦᱟ ᱧᱚᱜ ᱠᱟᱜᱼᱟ ᱞᱤᱧ᱾ ᱱᱚᱛᱮ ᱨᱮ ᱱᱩᱭ ᱢᱟᱜ ᱮ ᱪᱷᱩᱴᱟᱹᱣ ᱮᱱ ᱜᱮᱭᱟ᱾ ᱱᱚᱛᱮ ᱨᱮ ᱱᱟᱦᱟᱜ ᱤᱧ ᱟᱭᱳ ᱩᱛᱩᱭ ᱪᱚᱸᱫᱟ ᱠᱟᱜᱼᱟ᱾ ᱛᱚ ᱱᱚᱛᱮ ᱨᱮᱯᱮ ᱧᱮᱞᱮ ᱠᱟᱱ ᱜᱮᱭᱟ, ᱱᱩᱭ ᱩᱞ ᱩᱛᱩ ᱱᱟᱦᱟᱜ ᱮ ᱪᱚᱸᱫᱟ ᱠᱟᱜᱼᱟ᱾ ᱟᱨ ᱱᱟᱦᱟᱜ ᱱᱚᱰᱮ ᱩᱞ ᱞᱮ ᱩᱛᱩ ᱧᱚᱜᱮᱫ ᱠᱚᱣᱟ᱾ ᱛᱚ ᱟᱹᱜᱩ ᱛᱟᱨᱟ ᱞᱮᱫ ᱠᱚᱣᱟᱞᱮ ᱩᱞ ᱠᱟᱛᱮᱫ ᱤᱧ ᱢᱟ ᱚᱲᱟᱜ ᱠᱷᱚᱱᱟᱜ᱾ ᱛᱚ ᱩᱛᱩᱭᱮᱫ ᱠᱚᱣᱟᱞᱮ, ᱫᱟᱠᱟ ᱠᱚ ᱡᱚᱢ ᱵᱟᱲᱟ ᱦᱩᱭᱩᱜᱼᱟ᱾